ᱡᱤᱥᱩ ᱢᱟᱨᱟᱝ ᱜᱟᱛᱮ ᱠᱚ, ᱤᱧ ᱜᱮ ᱢᱚᱱᱳᱡᱽ ᱦᱟᱸᱥᱫᱟ ᱟᱯᱮ ᱴᱷᱮᱱ ᱢᱤᱫᱴᱮᱱ ᱵᱟᱭᱵᱮᱞ ᱨᱮᱱᱟᱜ ᱯᱟᱴ ᱤᱧ ᱞᱟᱹᱭ ᱟᱵᱚᱱᱟ᱾ ᱟᱜᱟᱨ ᱟᱯᱮ ᱯᱮ ᱤᱥᱟᱹᱭ ᱜᱮ ᱠᱷᱟᱱ ᱡᱮ ᱫᱷᱮᱭᱟᱱ ᱛᱮᱵᱚᱱ ᱟᱸᱡᱚᱢᱟ ᱤᱥᱚᱨᱟᱜ ᱠᱟᱛᱷᱟ, ᱡᱮ ᱢᱤᱫᱴᱮᱱ ᱵᱷᱟᱹᱜᱤ ᱥᱩᱢᱟᱹᱫ ᱠᱟᱱᱟ ᱟᱵᱚᱣᱟᱜ ᱡᱤᱵᱚᱱ ᱨᱮ, ᱡᱮ ᱯᱨᱳᱜᱨᱟᱢ ᱵᱟᱝ ᱦᱤᱡᱩᱜ ᱞᱟᱹᱜᱤᱫ ᱥᱮ ᱥᱚᱝᱠᱚᱴ ᱵᱟᱝ ᱦᱤᱡᱩᱜ ᱞᱟᱹᱜᱤᱫ ᱱᱚᱣᱟ ᱵᱟᱭᱵᱮᱞ ᱯᱟᱴ ᱫᱚ ᱤᱥᱚᱨ ᱫᱚᱭ ᱮᱢ ᱟᱠᱟᱫ ᱵᱚᱱᱟ, ᱥᱮ ᱤᱥᱚᱨ ᱠᱟᱱ ᱜᱮᱭᱟᱭ ᱱᱚᱣᱟ ᱵᱟᱭᱵᱮᱞ ᱫᱚ ᱮᱱᱛᱮᱫ᱾ ᱪᱮᱫᱟᱜ ᱥᱮ ᱩᱱᱤᱭᱟᱜ 10 ᱦᱩᱠᱩᱢ ᱠᱟᱱ ᱛᱟᱭᱟ ᱟᱨ ᱟᱵᱚ 10 ᱦᱩᱠᱩᱢ ᱨᱮ ᱵᱟᱵᱚᱱ ᱪᱟᱞᱟᱜ ᱠᱟᱱᱟ, ᱚᱱᱟ ᱞᱮᱠᱟᱛᱮ ᱟᱹᱰᱤ ᱨᱟᱸᱜᱟᱣ ᱯᱨᱳᱜᱨᱟᱢ ᱦᱤᱡᱩᱜ ᱠᱟᱱ ᱛᱟᱵᱚᱱᱟ᱾ ᱟᱵᱚᱣᱟᱜ ᱯᱚᱨᱤᱵᱟᱨ ᱨᱮ ᱨᱩᱣᱟᱹ ᱦᱟᱹᱥᱩ, ᱵᱤᱢᱟᱨᱤ, ᱟᱭᱢᱟ ᱞᱮᱠᱟᱱ ᱵᱤᱢᱟᱨᱤ ᱠᱚ ᱦᱤᱡᱩᱜ ᱠᱟᱱᱟ᱾ ᱪᱮᱫᱟᱜ ᱥᱮ ᱦᱚᱲᱟᱜ ᱞᱟᱭᱤᱯᱷ ᱨᱮᱧ ᱧᱮᱞ ᱠᱟᱫᱟ᱾ ᱟᱜᱟᱨ ᱟᱯᱮ ᱤᱧ ᱯᱮ ᱧᱮᱞᱮᱧ ᱠᱟᱱ ᱠᱷᱟᱡ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱟᱨ ᱥᱟᱹᱨᱤᱜᱮ ᱱᱚᱝᱠᱟ ᱟᱯᱮ ᱯᱮ ᱟᱹᱭᱠᱟᱹᱣ ᱠᱟᱫᱟ ᱡᱮ ᱵᱟᱭᱵᱮᱞ ᱨᱮᱱᱟᱜ ᱠᱟᱛᱷᱟ ᱛᱮ ᱵᱟᱯᱮ ᱪᱟᱞᱟᱜ ᱠᱟᱱ ᱠᱷᱟᱡ ᱡᱮ ᱨᱩᱣᱟᱹ ᱦᱟᱹᱥᱩ ᱥᱚᱝᱠᱚᱴ ᱦᱤᱡᱩᱜ ᱠᱟᱱ ᱛᱟᱯᱮᱭᱟ, ᱢᱮᱱᱠᱷᱟᱱ ᱱᱚᱣᱟ ᱜᱤᱧ ᱢᱮᱛᱟ ᱯᱮᱭᱟ, ᱟᱯᱮ ᱟᱜᱟᱨ ᱯᱮ ᱤᱥᱟᱹᱭ ᱠᱟᱱ ᱠᱷᱟᱡ ᱟᱯᱮ ᱯᱨᱟᱨᱛᱷᱱᱟ ᱨᱮ ᱛᱟᱦᱮᱱ ᱯᱮ, ᱚᱫᱷᱤᱠ ᱥᱮ ᱚᱫᱷᱤᱠ ᱵᱤᱱᱛᱤ ᱨᱮ ᱛᱟᱦᱮᱱ ᱯᱮ, ᱥᱮᱛᱟᱜ ᱟᱹᱭᱩᱵ ᱩᱭᱦᱟᱹᱨ ᱯᱮ᱾ ᱟᱨ ᱪᱮᱫᱟᱜ ᱥᱮ ᱟᱵᱚ ᱱᱚᱣᱟ ᱫᱷᱟᱹᱨᱛᱤ ᱨᱮᱱ ᱜᱚ-ᱵᱟᱵᱟ ᱪᱮᱫ ᱞᱮᱠᱟ ᱜᱤᱫᱽᱨᱟᱹ ᱵᱚᱱ ᱩᱭᱦᱟᱹᱨ ᱠᱚᱣᱟ, ᱜᱚ-ᱵᱟᱵᱟ ᱵᱚᱱ ᱩᱭᱦᱟᱹᱨ ᱠᱚᱣᱟ, ᱚᱱᱠᱟ ᱞᱮᱠᱟ ᱤᱥᱚᱨ ᱩᱭᱦᱟᱹᱨᱮ ᱯᱮ᱾ ᱟᱨ ᱟᱯᱮ ᱮᱱᱛᱮ ᱟᱯᱮᱭᱟᱜ ᱢᱚᱱᱮ ᱚᱱᱛᱚᱨ ᱨᱮ ᱟᱸᱜᱚᱪᱮ ᱯᱮ ᱟᱨ ᱧᱩᱢᱤ ᱯᱮ᱾ ᱟᱯᱮᱭᱟᱜ ᱯᱨᱚᱵᱞᱮᱢ ᱯᱩᱨᱟᱹ 100% ᱢᱚᱛᱞᱚᱵ ᱠᱤ ᱟᱯᱮᱭᱟᱜ ᱪᱟᱵᱟᱜ ᱛᱟᱯᱮᱭᱟ᱾ ᱥᱟᱹᱨᱤᱜᱮ ᱤᱧᱟᱹᱜ ᱡᱤᱵᱚᱱ ᱨᱮᱦᱚᱸ ᱟᱹᱰᱤ ᱨᱟᱸᱜᱟᱣ ᱫᱩᱠ ᱛᱟᱠᱞᱤᱯ ᱛᱟᱦᱮᱸ ᱠᱟᱱᱟ, ᱢᱮᱱᱠᱷᱟᱱ ᱡᱚᱵ ᱛᱟᱠ ᱵᱟᱭᱵᱮᱞ ᱨᱮᱱᱟᱜ ᱵᱷᱮᱵᱮᱛ ᱤᱧ ᱵᱟᱰᱟᱭ ᱠᱮᱫᱟ ᱡᱮ ᱵᱟᱭᱵᱮᱞ ᱫᱚ ᱤᱧᱟᱹᱜ ᱟᱛᱢᱟ ᱠᱟᱱᱟ ᱥᱮ ᱤᱧᱟᱹᱜ ᱡᱤᱵᱚᱱ ᱠᱟᱱᱟ, ᱛᱟᱵ ᱛᱟᱠ ᱥᱮ ᱤᱧ ᱯᱨᱟᱨᱛᱷᱱᱟ ᱨᱮ, ᱠᱚᱭ ᱡᱚᱢ ᱨᱮ, ᱵᱤᱱᱛᱤ ᱨᱮᱧ ᱛᱟᱦᱮᱸᱭᱮᱱᱟ, ᱢᱮᱱᱠᱷᱟᱱ ᱤᱧᱟᱹᱜ ᱡᱤᱵᱚᱱ ᱨᱮ ᱪᱮᱫ ᱜᱮ ᱯᱨᱚᱵᱞᱮᱢ ᱵᱟᱹᱱᱩᱜ ᱛᱤᱧᱟᱹ, ᱱᱟ ᱛᱚ ᱨᱩᱣᱟᱹ ᱦᱟᱹᱥᱩ, ᱱᱟ ᱛᱚ ᱫᱩᱠ ᱛᱟᱠᱞᱤᱯ, ᱱᱟ ᱛᱚ ᱡᱟᱦᱟᱱᱟᱜ ᱛᱟᱠᱞᱤᱯ ᱨᱮᱱᱟᱜ ᱪᱮᱫ ᱜᱮ ᱵᱟᱹᱱᱩᱜ ᱛᱤᱧᱟᱹ᱾ ᱛᱚᱵᱮ ᱠᱚ ᱜᱟᱛᱮ ᱠᱚ, ᱚᱱᱟᱜᱤᱧ ᱢᱮᱛᱟ ᱯᱮ ᱠᱟᱱᱟ, ᱟᱜᱟᱨ ᱟᱯᱮ ᱵᱟᱭᱵᱮᱞ ᱯᱟᱴ ᱨᱮᱯᱮ ᱛᱟᱦᱮᱱ ᱠᱟᱱ ᱠᱷᱟᱡ, ᱵᱤᱱᱛᱤ ᱟᱨ